ᱜᱟᱛᱮ ᱠᱚ, ᱟᱥᱟᱢ ᱨᱮᱱᱟᱜ ᱠᱚᱠᱨᱟᱡᱷᱟᱨ ᱨᱮ ᱢᱤᱫᱴᱮᱱ ᱟᱹᱰᱤ ᱠᱷᱟᱛᱟᱨᱱᱟᱠ ᱜᱷᱚᱴᱱᱟ ᱜᱷᱚᱴᱟᱣ ᱠᱟᱱᱟ᱾ ᱯᱟᱥᱮᱡ ᱟᱯᱮ ᱥᱟᱱᱟᱢ ᱠᱚ ᱚᱱᱟ ᱵᱷᱤᱰᱤᱭᱳ ᱨᱮᱯᱮ ᱧᱮᱞ ᱠᱟᱜ ᱜᱮᱭᱟ᱾ ᱜᱟᱛᱮ ᱠᱚ, ᱛᱚᱵᱮ ᱪᱮᱫ ᱠᱟᱱᱟ ᱚᱱᱟ ᱜᱷᱚᱴᱱᱟ? ᱛᱚ ᱚᱱᱟ ᱵᱟᱵᱚᱛ ᱨᱮ ᱫᱮᱞᱟᱧ ᱵᱟᱲᱟᱭ ᱦᱚᱪᱚ ᱯᱮᱭᱟ ᱱᱟᱥᱮᱭᱟᱜ᱾ ᱟᱯᱮ ᱥᱟᱱᱟᱢ ᱦᱚᱲ ᱯᱟᱥᱮᱡ ᱯᱮ ᱟᱸᱡᱚᱢ ᱠᱟᱜ ᱜᱮᱭᱟ, ᱟᱥᱟᱢ ᱨᱮᱱᱟᱜ ᱠᱚᱠᱨᱟᱡᱷᱟᱨ ᱨᱮ 30 ᱜᱚᱴᱮᱡ ᱦᱚᱲ ᱦᱚᱯᱚᱱᱟᱜ ᱚᱲᱟᱜ ᱠᱚ ᱡᱮᱨᱮᱫ ᱠᱟᱫᱟ ᱟᱨ ᱱᱤᱛ ᱦᱟᱹᱵᱤᱡ ᱚᱱᱟ ᱵᱟᱵᱚᱛ ᱨᱮ ᱢᱤᱰᱤᱭᱟ ᱥᱮ ᱥᱚᱨᱠᱟᱨ ᱪᱮᱫ ᱠᱟᱫᱟᱢ ᱦᱚᱸ ᱵᱟᱭ ᱩᱴᱷᱟᱹᱣ ᱠᱟᱫᱟ᱾ ᱚᱱᱟ ᱠᱷᱟᱹᱛᱤᱨ ᱛᱮ ᱜᱟᱛᱮ ᱠᱚ, ᱟᱥᱟᱢ ᱨᱮᱱ ᱮᱠᱴᱟᱨ ᱯᱨᱤᱭᱚ ᱦᱮᱢᱵᱨᱚᱢ ᱥᱳᱥᱟᱞ ᱢᱤᱰᱤᱭᱟ ᱤᱭᱩᱡᱟᱨ ᱠᱚ ᱱᱚᱣᱟᱭ ᱵᱟᱲᱟᱭ ᱦᱚᱪᱚ ᱠᱮᱫ ᱠᱚᱣᱟ ᱵᱚᱞᱮ ᱫᱮᱞᱟ ᱱᱩᱠᱩ ᱦᱚᱲ ᱵᱚᱱ ᱜᱚᱲᱚ ᱟᱠᱚᱣᱟ᱾ ᱚᱱᱟ ᱤᱭᱟᱹᱛᱮ ᱟᱵᱚ ᱦᱚᱸ ᱯᱟᱥᱮᱡ ᱩᱱ ᱦᱤᱞᱳᱜ ᱰᱤᱡᱤᱴᱟᱞ ᱯᱨᱚᱴᱮᱥᱴ ᱨᱮᱵᱚᱱ ᱜᱚᱲᱚ ᱞᱮᱱᱟ, ᱚᱠᱟ ᱫᱚ ᱯᱨᱤᱭᱚ ᱦᱮᱢᱵᱨᱚᱢ ᱵᱷᱤᱰᱤᱭᱳ ᱢᱟᱫᱽᱫᱷᱚᱢ ᱛᱮ ᱞᱟᱹᱭ ᱞᱮᱫ ᱡᱮ ᱰᱤᱡᱤᱴᱟᱞ ᱯᱨᱚᱴᱮᱥᱴ ᱨᱮ ᱜᱚᱲᱚ ᱞᱟᱹᱜᱤᱫ ᱠᱩᱨᱩᱢᱩᱴᱩᱭ ᱛᱟᱵᱚᱱ ᱯᱮ᱾ ᱚᱱᱟ ᱨᱮ ᱯᱟᱥᱮᱡ ᱟᱯᱮ ᱦᱚᱸᱯᱮ ᱜᱚᱲᱚ ᱞᱮᱱᱟ ᱟᱨ ᱣᱟᱴᱥᱮᱯ ᱥᱴᱮᱴᱟᱥ, ᱤᱱᱥᱴᱟᱜᱨᱟᱢ ᱟᱨ ᱯᱷᱮᱥᱵᱩᱠ ᱠᱚᱨᱮ ᱰᱟᱞᱟᱣ ᱠᱟᱛᱮ ᱯᱮ ᱥᱟᱯᱳᱨᱴ ᱞᱮᱱᱟ᱾ ᱛᱚᱵᱮ ᱜᱟᱛᱮ ᱠᱚ, ᱯᱟᱥᱮᱡ ᱟᱹᱰᱤ ᱟᱭᱢᱟ ᱦᱚᱲ ᱱᱚᱣᱟ ᱫᱚ ᱵᱟᱯᱮ ᱵᱟᱰᱟᱭᱟ ᱡᱮ ᱰᱤᱡᱤᱴᱟᱞ ᱯᱨᱚᱴᱮᱥᱴ ᱫᱚ ᱪᱮᱫ ᱠᱚ ᱢᱮᱛᱟᱜᱼᱟ᱾ ᱛᱚᱵᱮ ᱫᱮᱞᱟᱧ ᱵᱟᱰᱟᱭ ᱦᱚᱪᱚ ᱯᱮᱭᱟ ᱰᱤᱡᱤᱴᱟᱞ ᱯᱨᱚᱴᱮᱥᱴ ᱫᱚ ᱪᱮᱫ ᱠᱟᱱᱟ ᱢᱮᱱᱛᱮ᱾ ᱡᱩᱫᱤ ᱵᱟᱰᱟᱭ ᱥᱟᱱᱟᱭᱮᱫ ᱯᱮᱭᱟ, ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱰᱤᱡᱤᱴᱟᱞ ᱯᱨᱚᱴᱮᱥᱴ ᱨᱮᱱᱟᱜ ᱢᱟᱱᱮ ᱫᱚ ᱦᱩᱭᱩᱜ ᱠᱟᱱᱟ ᱤᱱᱴᱟᱨᱱᱮᱴ ᱟᱨ ᱥᱳᱥᱟᱞ ᱢᱤᱰᱤᱭᱟ ᱯᱞᱟᱴᱯᱷᱚᱨᱢ ᱢᱟᱫᱽᱫᱷᱚᱢ ᱛᱮ ᱡᱟᱦᱟᱱᱟᱜ ᱜᱟᱢᱵᱷᱤᱨ ᱢᱩᱫᱽᱫᱟ ᱪᱮᱛᱟᱱ ᱨᱮ ᱵᱤᱨᱳᱫᱷ ᱯᱨᱚᱫᱚᱨᱥᱚᱱ᱾ ᱟᱥᱟᱱ ᱵᱷᱟᱥᱟ ᱛᱮᱵᱚᱱ ᱢᱮᱱ ᱠᱮᱭᱟ, ᱡᱟᱦᱟᱸ ᱛᱤᱱᱨᱮ ᱯᱟᱵᱽᱞᱤᱠ ᱫᱚ ᱥᱳᱥᱟᱞ ᱢᱤᱰᱤᱭᱟ, ᱣᱮᱵᱥᱟᱭᱤᱴ ᱟᱨ ᱚᱱᱞᱟᱭᱤᱱ ᱢᱟᱫᱽᱫᱷᱚᱢ ᱛᱮ ᱟᱠᱚᱣᱟᱜ ᱟᱣᱟᱡᱽ ᱠᱚ ᱩᱴᱷᱟᱹᱣ ᱮᱫᱟ, ᱚᱱᱟ ᱫᱚᱵᱚᱱ ᱢᱮᱛᱟᱣᱟᱜ ᱠᱟᱱᱟ ᱰᱤᱡᱤᱴᱟᱞ ᱯᱨᱚᱴᱮᱥᱴ᱾ ᱛᱚᱵᱮ ᱫᱮᱞᱟᱧ ᱞᱟᱹᱭ ᱯᱮᱭᱟ, ᱰᱤᱡᱤᱴᱟᱞ ᱯᱨᱚᱴᱮᱥᱴ ᱫᱚ ᱪᱮᱫᱟᱜ ᱠᱚ ᱟᱯᱱᱟᱨᱟ? ᱰᱤᱡᱤᱴᱟᱞ ᱯᱨᱚᱴᱮᱥᱴ ᱫᱚ ᱱᱚᱣᱟ ᱤᱭᱟᱹ ᱛᱮᱠᱚ ᱟᱯᱱᱟᱨᱟ, ᱠᱚᱢ ᱥᱚᱢᱚᱭ ᱨᱮ ᱰᱷᱮᱨ ᱦᱚᱲ ᱴᱷᱮᱱ ᱠᱷᱚᱵᱚᱨ ᱯᱟᱥᱱᱟᱣ ᱞᱟᱹᱜᱤᱫ, ᱥᱚᱲᱚᱠ ᱨᱮ ᱵᱤᱱᱟᱹ ᱯᱷᱮᱰ ᱛᱮ, ᱥᱚᱲᱚᱠ ᱵᱤᱱᱟᱹ ᱡᱟᱢ ᱛᱮ ᱥᱟᱱᱛᱤᱯᱩᱨᱵᱚᱠ ᱵᱤᱨᱳᱫᱷ ᱯᱨᱚᱫᱚᱨᱥᱚᱱ ᱞᱟᱹᱜᱤᱫ, ᱟᱥᱚᱠᱟᱭᱛᱮ ᱩᱱᱨᱮ ᱛᱤᱨᱮ ᱢᱤᱰᱤᱭᱟ ᱥᱮ ᱥᱚᱨᱠᱟᱨ ᱡᱟᱦᱟᱱᱟᱜ ᱜᱟᱢᱵᱷᱤᱨ ᱢᱩᱫᱽᱫᱟ ᱨᱮ ᱵᱟᱠᱚ ᱫᱷᱮᱭᱟᱱᱟᱜᱼᱟ, ᱩᱱᱨᱮ᱾ ᱱᱚᱣᱟ ᱠᱚ ᱥᱚᱢᱚᱭ ᱨᱮᱠᱚ ᱟᱯᱱᱟᱨᱟ ᱰᱤᱡᱤᱴᱟᱞ ᱯᱨᱚᱴᱮᱥᱴ᱾ ᱟᱨ ᱟᱥᱟᱢ ᱨᱮᱫᱚ ᱵᱟᱥ ᱱᱤᱭᱟᱹ ᱜᱮ ᱦᱩᱭ ᱠᱟᱱᱟ ᱡᱮ ᱥᱚᱨᱠᱟᱨ ᱟᱨ ᱢᱤᱰᱤᱭᱟ ᱱᱤᱭᱟᱹ ᱢᱩᱫᱽᱫᱟ ᱨᱮ ᱵᱟᱠᱚ ᱫᱷᱮᱭᱟᱱᱟᱜ ᱠᱟᱱᱟ, ᱚᱱᱟ ᱤᱭᱟᱹᱛᱮ ᱯᱨᱤᱭᱚ ᱦᱮᱢᱵᱨᱚᱢ ᱮ ᱢᱮᱱ ᱠᱮᱫᱟ ᱰᱤᱡᱤᱴᱟᱞ ᱯᱨᱚᱴᱮᱥᱴ ᱨᱮ ᱜᱚᱲᱚ ᱞᱟᱹᱜᱤᱫ ᱠᱩᱨᱩᱢᱩᱴᱩᱭ ᱛᱟᱵᱚᱱ ᱯᱮ᱾ ᱛᱚᱵᱮ ᱜᱟᱛᱮ ᱠᱚ, ᱰᱤᱡᱤᱴᱟᱞ ᱯᱨᱚᱴᱮᱥᱴ ᱫᱚ ᱪᱮᱫ ᱞᱟᱹᱜᱤᱫ ᱠᱚ ᱟᱯᱱᱟᱨᱟ? ᱱᱤᱭᱟᱹ ᱨᱮᱱᱟᱜ ᱯᱷᱟᱭᱫᱟ ᱫᱚ ᱪᱮᱫ ᱠᱟᱱᱟ ᱵᱟᱲᱟᱭ ᱯᱮ? ᱟᱹᱰᱤ ᱠᱚᱢ ᱠᱷᱚᱨᱪᱟ ᱟᱨ ᱥᱩᱨᱚᱠᱪᱷᱤᱛ ᱢᱟᱫᱽᱫᱷᱚᱢ ᱠᱟᱱᱟ᱾ ᱟᱨ ᱰᱤᱡᱤᱴᱟᱞ ᱯᱨᱚᱴᱮᱥᱴ ᱠᱷᱟᱹᱛᱤᱨ ᱛᱮ ᱥᱟᱱᱟᱢ ᱭᱩᱣᱟ ᱟᱹᱰᱤ ᱛᱩᱨᱟᱹᱛ ᱠᱚ ᱡᱚᱲᱟᱜ ᱠᱟᱱᱟ, ᱪᱮᱫᱟᱜ ᱡᱮ ᱱᱤᱭᱟᱹ ᱠᱚ ᱡᱟᱢᱟᱱᱟ ᱨᱮ ᱥᱟᱱᱟᱢ ᱦᱚᱲ ᱤᱱᱥᱴᱟᱜᱨᱟᱢ, ᱯᱷᱮᱥᱵᱩᱠ, ᱤᱭᱩᱴᱩᱵᱽ ᱥᱟᱱᱟᱢᱟᱜ ᱠᱚ ᱪᱟᱞᱟᱣ ᱮᱫᱟ᱾ ᱥᱟᱱᱟᱢ ᱦᱚᱲ ᱰᱤᱡᱤᱴᱟᱞ ᱯᱞᱟᱴᱯᱷᱚᱨᱢ ᱨᱮ ᱮᱠᱴᱤᱵᱷ ᱠᱚ ᱛᱟᱦᱮᱱ ᱠᱟᱱᱟ, ᱥᱟᱱᱟᱢ ᱦᱚᱲ ᱚᱱᱞᱟᱭᱤᱱ ᱤᱭᱩᱡᱟᱨ ᱠᱟᱱᱟ ᱠᱚ᱾ ᱱᱚᱣᱟ ᱠᱚ ᱡᱩᱜᱽ ᱨᱮ ᱥᱟᱱᱟᱢ ᱭᱩᱣᱟ ᱰᱤᱡᱤᱴᱟᱞ ᱯᱞᱟᱴᱯᱷᱚᱨᱢ ᱠᱚ ᱤᱭᱩᱡᱽ ᱮᱫᱟ, ᱡᱮᱭᱥᱮ ᱯᱷᱮᱥᱵᱩᱠ, ᱤᱱᱥᱴᱟᱜᱨᱟᱢ, ᱤᱭᱩᱴᱩᱵᱽ, ᱱᱚᱣᱟ ᱠᱚ ᱤᱭᱩᱡᱽ ᱮᱫᱟ᱾ ᱡᱩᱫᱤ ᱰᱤᱡᱤᱴᱟᱞ ᱯᱨᱚᱴᱮᱥᱴ ᱵᱚᱱ ᱟᱯᱱᱟᱨ ᱞᱮᱠᱷᱟᱱ ᱥᱟᱱᱟᱢ ᱦᱚᱲ ᱴᱷᱮᱱ ᱠᱷᱚᱵᱚᱨ ᱟᱹᱰᱤ ᱛᱩᱨᱟᱹᱛ ᱯᱟᱥᱱᱟᱜᱼᱟ, ᱚᱱᱟᱛᱮ ᱱᱤᱭᱟᱹ ᱫᱚ ᱟᱹᱰᱤ ᱯᱷᱟᱭᱫᱟᱡᱚᱱᱚᱠ ᱜᱮᱭᱟ᱾ ᱟᱨ ᱥᱟᱶ